ᱟᱹᱵᱤᱱ ᱛᱮᱦᱮᱧ ᱜᱚᱡ ᱵᱤᱱᱟ ᱢᱟᱱᱮᱧ ᱜᱚᱡ ᱵᱤᱱᱟ᱾ ᱮ ᱠᱷᱚᱲᱤ, ᱮ ᱠᱷᱚᱲᱤ, ᱪᱤᱠᱟᱹᱭᱮᱱᱟᱢ ᱠᱷᱚᱲᱤ? ᱠᱷᱚᱲᱤ, ᱵᱮᱨᱮᱫᱚᱜ ᱢᱮ ᱠᱷᱚᱲᱤ, ᱪᱤᱠᱟᱹᱭᱮᱱᱟ? ᱦᱮᱸ? ᱪᱤᱠᱟᱹᱭᱮᱱᱟᱢ ᱠᱷᱚᱲᱤ, ᱪᱤᱠᱟᱹᱭᱮᱱᱟᱢ? ᱵᱮᱨᱮᱫᱚᱜ ᱢᱮ, ᱵᱮᱨᱮᱫᱚᱜ ᱢᱮ ᱠᱷᱚᱲᱤ᱾ ᱮ ᱠᱷᱚᱲᱤ, ᱵᱮᱨᱮᱫᱚᱜ, ᱮ ᱠᱷᱚᱲᱤ, ᱵᱮᱨᱮᱫᱚᱜ ᱢᱮ ᱠᱷᱚᱲᱤ᱾ ᱮ ᱠᱷᱚᱲᱤ, ᱵᱮᱨᱮᱫᱚᱜ ᱢᱮ, ᱵᱮᱨᱮᱫᱚᱜ ᱢᱮ᱾ ᱠᱟᱲᱟ ᱵᱩᱥᱩᱵ ᱮᱢᱟ ᱠᱚ ᱠᱟᱱᱟ ᱵᱟᱝ? ᱦᱳᱭ, ᱮᱢ ᱦᱩᱭᱩᱜ ᱠᱟᱱᱟ ᱱᱩᱠᱩ ᱥᱮᱛᱟᱜ ᱥᱮᱛᱟᱜ᱾ ᱚ ᱦᱚᱸ᱾ ᱫᱚᱨᱠᱟᱨ ᱤᱧ ᱦᱮᱡ ᱞᱮᱱᱟ ᱟᱢ ᱴᱷᱮᱱ ᱵᱩᱡᱷᱟᱹᱣ᱾ ᱪᱮᱫ ᱫᱚᱨᱠᱟᱨ? ᱪᱮᱫ ᱦᱚᱸ ᱫᱚᱨᱠᱟᱨ ᱫᱚ ᱵᱟᱝ, ᱠᱟᱲᱟᱧ ᱤᱫᱤ ᱠᱤᱱ ᱛᱟᱢ ᱦᱩᱭ ᱠᱮᱭᱟ ᱦᱩᱛᱠᱟᱹᱢ᱾ ᱟᱯᱮ ᱢᱟ ᱴᱨᱟᱠᱴᱚᱨ ᱛᱮᱯᱮ ᱥᱤᱭᱮᱫ ᱫᱚ᱾ ᱦᱳᱭ, ᱴᱨᱟᱠᱴᱚᱨ ᱛᱮ ᱥᱤ ᱫᱚᱞᱮ ᱥᱤᱭᱮᱫᱼᱟ, ᱟᱫᱚ ᱛᱚᱲᱟ ᱜᱤᱰᱤ ᱞᱟᱹᱜᱤᱫ ᱵᱩᱡᱷᱟᱹᱣ, ᱛᱚᱲᱟᱧ ᱜᱤᱰᱤᱭᱟ ᱞᱟᱹᱜᱤᱫ ᱥᱮ ᱚᱱᱟ ᱠᱷᱟᱹᱛᱤᱨ᱾ ᱦᱳᱭ, ᱤᱫᱤ ᱠᱤᱱ ᱠᱷᱟᱱᱮᱢ ᱤᱫᱤ ᱠᱤᱱᱟ, ᱛᱚᱵᱮ ᱱᱚᱣᱟ ᱠᱚᱠᱚ ᱡᱚᱢ ᱵᱟᱲᱟ ᱞᱮᱜᱮ᱾ ᱦᱳᱭ, ᱛᱚᱵᱮ ᱟᱫᱚ ᱟᱢᱮᱢ ᱜᱤᱰᱤ ᱵᱟᱲᱟ ᱠᱮᱫᱼᱟ ᱥᱮ ᱵᱟᱝ? ᱟᱹᱣᱨᱤᱭᱟ, ᱤᱛᱟᱹ ᱠᱚᱦᱚᱸ ᱟᱹᱣᱨᱤᱧ ᱧᱟᱢᱟ᱾ ᱚ᱾ ᱤᱛᱟᱹ ᱠᱚ ᱦᱳᱭ, ᱡᱚᱜᱟᱲ ᱤᱧ ᱧᱟᱢ ᱟᱠᱟᱫᱼᱟ ᱯᱟᱨᱟ, ᱚᱱᱟ ᱜᱮ ᱜᱤᱰᱤ ᱦᱩᱭᱩᱜᱼᱟ ᱞᱟᱹᱜᱤᱫ᱾ ᱦᱳ, ᱛᱚᱵᱮ ᱢᱟ, ᱦᱮᱸ? ᱦᱳ᱾ ᱦᱳ᱾ ᱦᱮᱞᱳ᱾ ᱵᱟᱰᱟᱭᱟᱢ ᱥᱮ, ᱤᱧ ᱫᱚ ᱩᱱ ᱦᱤᱞᱳᱜ ᱤᱧ ᱵᱷᱟᱹᱵᱤ ᱞᱮᱫᱼᱟ, ᱯᱩᱨᱟᱹ ᱠᱚ ᱵᱟᱰᱟᱭ ᱧᱟᱢ ᱠᱮᱫ ᱞᱟᱝᱟ᱾ ᱮ ᱠᱷᱚᱰᱤ, ᱚᱱᱟ ᱠᱟᱛᱷᱟ ᱟᱞᱚᱢ ᱞᱟᱹᱭᱟ ᱥᱮ, ᱤᱧ ᱦᱚᱸ ᱠᱷᱟᱹᱞᱤ ᱵᱚᱛᱚᱨ ᱛᱮᱢᱟ ᱡᱤᱣᱤ ᱠᱚ ᱞᱩᱠᱩᱫ ᱞᱩᱠᱩᱫ ᱮᱱ ᱛᱤᱧᱟ᱾ ᱵᱟᱰᱟᱭᱟᱢ ᱥᱮ, ᱤᱧ ᱫᱚ ᱩᱱ ᱦᱤᱞᱳᱜ ᱨᱮᱜᱮᱧ ᱵᱷᱟᱹᱵᱤ ᱩᱛᱟᱹᱨ ᱞᱮᱫᱼᱟ ᱡᱮ ᱟᱞᱟᱝᱟᱜ ᱫᱚ ᱛᱮᱦᱮᱧ ᱜᱮ ᱛᱟᱞᱟᱝ ᱢᱩᱪᱟᱹᱫ ᱢᱟᱦᱟ᱾ ᱪᱮᱫ? ᱩᱱ ᱦᱤᱞᱳᱜ ᱨᱮᱜᱮ ᱟᱞᱟᱝᱟᱜ ᱢᱩᱪᱟᱹᱫ ᱢᱟᱦᱟ? ᱦᱳᱭ, ᱢᱩᱪᱟᱹᱫ ᱢᱟᱦᱟ᱾ ᱡᱩᱫᱤ ᱩᱱ ᱦᱤᱞᱳᱜ ᱠᱚ ᱵᱟᱰᱟᱭ ᱠᱮᱞᱟᱝᱟ, ᱟᱫᱚ ᱪᱮᱫ ᱵᱟᱠᱚ ᱫᱟᱞ ᱜᱚᱡ ᱠᱮᱞᱟᱝᱟ ᱟᱞᱟᱝ ᱫᱚ? ᱦᱳᱭ ᱯᱟᱨᱟ, ᱮᱱ ᱦᱤᱞᱳᱜ ᱡᱩᱫᱤ ᱠᱚ ᱵᱟᱰᱟᱭ ᱧᱟᱢ ᱠᱮᱞᱟᱝᱟ, ᱛᱚᱵᱮ ᱠᱚ ᱫᱟᱞ ᱜᱚᱡ ᱠᱮᱞᱟᱝᱟ᱾ ᱮ ᱠᱷᱚᱲᱤ, ᱚᱱᱟ ᱠᱷᱟᱹᱛᱤᱨᱤᱧ ᱞᱟᱹᱭᱟᱢ ᱠᱟᱱᱟ, ᱟᱫᱚ ᱵᱟᱞᱟᱝ ᱧᱟᱯᱟᱢᱟ, ᱵᱩᱡᱷᱟᱹᱣ ᱠᱮᱜᱼᱟᱢ ᱥᱮ? ᱟᱫᱚ ᱵᱟᱞᱟᱝ ᱧᱮᱯᱮᱞᱟ? ᱮ ᱦᱤᱞᱤ, ᱮ ᱪᱮᱫ ᱠᱟᱛᱷᱟᱢ ᱞᱟᱹᱭᱮᱜᱼᱟ ᱱᱚᱣᱟ ᱫᱚ? ᱟᱢᱟᱜ ᱥᱟᱭᱠᱚᱞ ᱨᱮ ᱡᱤᱣᱤ ᱵᱷᱩᱞᱟᱹᱣ ᱞᱮᱠᱟ ᱢᱤᱫ ᱫᱷᱟᱣ ᱰᱟᱭᱵᱚᱨ ᱦᱚᱪᱚ ᱟᱹᱫᱤᱧ ᱛᱮ ᱟᱫᱚ ᱱᱤᱛ ᱫᱚ ᱢᱟᱱᱟᱧ ᱠᱟᱱᱟ ᱵᱟ? ᱮ ᱦᱤᱞᱤ, ᱱᱚᱝᱠᱟ ᱫᱚ ᱵᱟᱝ ᱜᱟᱱᱚᱜᱼᱟ, ᱤᱧ ᱫᱚ ᱟᱨᱦᱚᱸᱧ ᱰᱟᱭᱵᱚᱨᱚᱜ ᱜᱮᱭᱟ᱾ ᱮ ᱠᱷᱚᱲᱤ, ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱵᱩᱡᱷᱟᱹᱣ ᱞᱟᱹᱜᱤᱫ ᱪᱮᱥᱴᱟᱭ ᱢᱮᱥᱮ ᱠᱟᱹᱡ ᱪᱩᱞᱩᱝ᱾ ᱚᱱᱮ ᱡᱮ ᱯᱮ ᱰᱟᱸᱰᱚᱢ ᱟᱠᱟᱫ ᱞᱮ ᱫᱚ, ᱚᱱᱟ ᱠᱷᱟᱹᱛᱤᱨ ᱟᱢ ᱫᱟᱫᱟ ᱢᱟ ᱟᱹᱰᱤ ᱴᱮᱱᱥᱚᱱ ᱨᱮ ᱢᱮᱱᱟᱜ ᱟᱠᱟᱫᱮᱭᱟ᱾ ᱪᱮᱫ ᱴᱮᱱᱥᱚᱱ ᱨᱮ ᱢᱮᱱᱟᱜ ᱟᱠᱟᱫᱮᱭᱟ? ᱦᱳᱭ ᱯᱟᱨᱟ, ᱟᱹᱰᱤ ᱴᱮᱱᱥᱚᱱ ᱨᱮ ᱢᱮᱱᱟᱜ ᱟᱠᱟᱫᱮᱭᱟ, ᱚᱱᱟ ᱠᱷᱟᱹᱛᱤᱨ ᱵᱟᱞᱟᱝ ᱧᱟᱯᱟᱢ ᱵᱟᱲᱟ ᱦᱟᱛᱟᱲᱚᱜᱼᱟ᱾ ᱮ ᱜᱚ, ᱱᱟᱛᱮ ᱨᱮ ᱯᱷᱳᱱ ᱛᱮᱢ ᱨᱚᱯᱚᱲ ᱠᱟᱱᱟ, ᱤᱧ ᱫᱚ ᱦᱟᱱᱛᱮ ᱨᱤᱧ ᱯᱟᱱᱛᱮ ᱢᱮ᱾ ᱚᱠᱚᱭ ᱯᱷᱳᱱ ᱟᱠᱟᱫ ᱛᱮ? ᱵᱟᱵᱟ ᱛᱟᱠᱚ ᱠᱚ ᱯᱷᱳᱱ ᱞᱮᱜᱼᱟ᱾ ᱚ ᱦᱚ, ᱵᱟᱵᱟ ᱛᱟᱠᱚ ᱠᱚ ᱯᱷᱳᱱ ᱟᱠᱟᱫᱼᱟ? ᱦᱳᱭ᱾ ᱚ ᱦᱚ, ᱢᱟ ᱨᱚᱯᱚᱲ ᱦᱩᱭᱩᱜ ᱛᱮ ᱦᱤᱡᱩᱜ ᱢᱮ, ᱫᱟᱠᱟ ᱞᱩᱭ ᱢᱮ᱾ ᱦᱳᱭ, ᱦᱳᱭ, ᱪᱟᱞᱟᱣ ᱦᱟᱛᱟᱲ ᱢᱮ, ᱫᱩᱧ ᱪᱟᱞᱟᱜ ᱠᱟᱱᱟ ᱦᱟᱸᱜ᱾ ᱮᱱᱟ ᱡᱟᱹᱦᱩᱱᱟ ᱡᱟᱹᱦᱩᱱᱟ ᱵᱟᱭ ᱵᱟᱲᱟᱭ ᱧᱟᱢ ᱞᱤᱫᱟᱹᱧ᱾ ᱮᱱᱟ ᱡᱩᱫᱤ ᱵᱟᱲᱟᱭ ᱧᱟᱢ ᱠᱤᱧᱟ ᱮᱱᱠᱷᱟᱱ ᱫᱟᱞ ᱛᱮ ᱜᱚᱡ ᱩᱛᱟᱹᱨ ᱠᱤᱧᱟ᱾ ᱦᱟᱯᱩᱭ ᱡᱟᱦᱟᱸ ᱠᱟᱱ ᱜᱮ ᱫᱟᱠᱟᱧ ᱞᱩᱣᱟᱭ ᱜᱮ᱾ ᱮ ᱵᱟᱹᱵᱩ ᱠᱷᱚᱲᱤ᱾ ᱪᱮᱫ ᱵᱟ? ᱪᱮᱫ ᱵᱟ? ᱦᱮᱸ? ᱠᱟᱛᱷᱟ ᱫᱚ ᱦᱩᱭᱩᱜ ᱠᱟᱱᱟ ᱦᱳᱭ᱾ ᱦᱮᱸ᱾ ᱟᱪᱪᱷᱟ, ᱮᱱ ᱦᱤᱞᱳᱜ ᱡᱮ ᱚᱱᱮ ᱵᱤᱪᱟᱹᱨ ᱨᱮᱵᱚᱱ ᱫᱩᱲᱩᱵ ᱮᱱ ᱫᱚ᱾ ᱦᱮᱸ᱾ ᱥᱟᱹᱨᱤ ᱥᱟᱹᱨᱤ ᱞᱟᱹᱭᱟᱹᱧ ᱢᱮᱥᱮ, ᱟᱢᱮᱢ ᱪᱟᱞᱟᱣ ᱞᱮᱱᱟ? ᱥᱟᱹᱨᱤ ᱥᱟᱹᱨᱤᱧ ᱞᱟᱹᱭᱟᱢᱟ, ᱤᱧᱤᱧ ᱪᱟᱞᱟᱣ ᱞᱮᱱᱟ᱾ ᱦᱮᱸ ᱵᱟ? ᱤᱧ ᱫᱚ ᱟᱢᱤᱡ ᱦᱚᱯᱚᱱ ᱠᱟᱹᱱᱟᱹᱧ ᱥᱮ ᱵᱟᱝ ᱠᱟᱹᱱᱟᱹᱧ, ᱞᱟᱹᱭᱟᱹᱧ ᱢᱮᱥᱮ᱾ ᱟᱢᱤᱡ ᱦᱚᱯᱚᱱ ᱦᱩᱭ ᱟᱛᱚᱢ ᱰᱟᱣᱩᱴᱤᱧ ᱠᱟᱱᱟ ᱥᱮ? ᱚᱱᱟ ᱛᱮᱜᱤᱧ ᱰᱟᱣᱩᱴᱮᱫ ᱢᱮ᱾ ᱚᱱᱟ ᱛᱮᱜᱮ ᱰᱟᱣᱩᱴᱤᱧ ᱠᱟᱱᱟ᱾ ᱮ ᱵᱟ, ᱟᱢ ᱞᱟᱹᱭ ᱢᱮᱥᱮ, ᱪᱤᱠᱟᱹᱛᱮ ᱩᱱ ᱢᱟᱨᱟᱝ ᱵᱷᱩᱞ ᱤᱧᱤᱧ ᱠᱟᱹᱢᱤᱭᱟ? ᱤᱧ ᱫᱚ ᱚᱸᱰᱮ ᱠᱚᱫᱚ ᱵᱟᱹᱧ ᱪᱟᱞᱟᱣ ᱠᱟᱱᱟ᱾ ᱟᱞᱟᱝ ᱠᱚ ᱯᱷᱟᱥᱟᱣ ᱞᱟᱝ ᱞᱟᱹᱜᱤᱫ ᱛᱮ ᱚᱱᱟ ᱫᱚ ᱮᱲᱮ ᱠᱟᱛᱷᱟ ᱠᱚ ᱞᱟᱹᱭ ᱟᱠᱟᱫᱼᱟ᱾ ᱦᱳᱭ ᱮᱱᱛᱮᱫ, ᱚᱱᱟᱜᱤᱧ ᱞᱟᱹᱭᱟ, ᱵᱟᱝᱠᱷᱟᱱ ᱤᱧ ᱦᱚᱯᱚᱱ ᱠᱷᱚᱲᱤ ᱚᱱᱠᱟ ᱵᱷᱩᱞ ᱢᱟᱛᱚ ᱵᱟᱭ ᱠᱟᱹᱢᱤᱭᱟ᱾ ᱦᱳᱭ, ᱤᱧ ᱫᱚ ᱛᱤᱥ ᱨᱮᱦᱚᱸ ᱵᱟ ᱵᱷᱩᱞ ᱫᱚ ᱵᱟᱹᱧ ᱠᱟᱹᱢᱤ ᱟᱠᱟᱫ ᱟᱨ ᱵᱟᱹᱧ ᱠᱟᱹᱢᱤ ᱟᱹᱜᱩ ᱟᱠᱟᱫ ᱟᱨ ᱵᱟᱹᱧ ᱠᱟᱹᱢᱤ ᱜᱮᱭᱟ᱾ ᱚ, ᱴᱷᱤᱠ ᱜᱮᱭᱟ, ᱟᱢ ᱚᱱᱠᱟ ᱜᱮ ᱟᱞᱚᱢ ᱠᱟᱹᱢᱤᱭᱟ᱾ ᱟᱨ ᱱᱚᱜᱼᱚᱭ ᱡᱮ ᱟᱠᱚ ᱚᱱᱮ ᱵᱚᱱ ᱰᱟᱸᱰᱚᱢ ᱟᱠᱟᱫ ᱠᱚᱫᱚ, ᱦᱮᱸ᱾ ᱚᱱᱟ ᱯᱩᱭᱥᱟᱹ ᱛᱮᱜᱮ ᱱᱚᱣᱟ ᱚᱲᱟᱜ ᱠᱚᱫᱚ ᱠᱟᱹᱴᱤᱡ ᱞᱟᱝ ᱨᱤᱯᱮᱭᱟᱨᱤᱝ ᱧᱚᱜᱟ᱾ ᱚᱲᱟᱜ ᱞᱟᱝ ᱨᱤᱯᱮᱭᱟᱨᱤᱝ ᱧᱚᱜᱟ ᱵᱟ? ᱭᱟ, ᱦᱳᱭ, ᱚᱱᱮ 50,000 ᱴᱟᱠᱟ ᱱᱟᱦᱟᱜ ᱠᱚ ᱮᱢᱟ ᱞᱟᱝ ᱫᱚ ᱟᱞᱟᱝ᱾ ᱴᱷᱤᱠ ᱜᱮᱭᱟ ᱵᱟ, ᱟᱢ ᱡᱚᱠᱷᱚᱱᱮᱢ ᱢᱚᱱᱮ ᱠᱮᱴᱮᱡ ᱟᱠᱟᱱᱟ 50,000 ᱴᱟᱠᱟ ᱛᱮ ᱚᱲᱟᱜ ᱞᱟᱝ ᱨᱤᱯᱮᱭᱟᱨᱤᱝᱟ, ᱛᱚᱵᱮ ᱟᱨ ᱠᱟᱹᱡ ᱱᱚᱛᱮ ᱞᱟᱝ ᱩᱰᱩᱠ ᱧᱚᱜᱟ᱾ ᱱᱚᱛᱮ ᱞᱟᱝ ᱩᱰᱩᱠ ᱧᱚᱜᱟ, ᱦᱳᱭ᱾ ᱦᱳᱭ᱾ ᱮ ᱵᱟ, ᱫᱟᱠᱟᱢ ᱡᱚᱢ ᱠᱮᱜᱼᱟ? ᱦᱳᱭ, ᱤᱧ ᱫᱚ ᱫᱟᱠᱟ ᱢᱟᱹᱰᱤ ᱫᱚᱧ ᱡᱚᱢ ᱟᱠᱟᱜᱼᱟ᱾ ᱦᱚᱸ, ᱴᱷᱤᱠ ᱜᱮᱭᱟ, ᱦᱟᱯᱮ ᱤᱧ ᱡᱚᱢ ᱞᱮᱜᱮ, ᱦᱮᱸ? ᱦᱳᱭ, ᱫᱩ, ᱢᱟ ᱡᱚᱢ ᱢᱮ᱾ ᱴᱟᱭᱤᱢ ᱠᱚᱦᱚᱸ ᱟᱹᱰᱤ ᱜᱟᱱ ᱵᱟᱡᱟᱣ ᱮᱱᱟ, ᱟᱨ ᱱᱩᱭ ᱥᱩᱢᱤ ᱫᱚ ᱛᱤᱨᱮ ᱦᱤᱡᱩᱜᱼᱟ ᱭᱟ? ᱥᱮ ᱮᱲᱮ ᱠᱤᱫᱤᱧᱟ ᱛᱮᱦᱮᱧ ᱫᱚ? ᱵᱟᱝᱟ, ᱵᱟᱭ ᱮᱲᱮ ᱫᱟᱲᱮᱭᱟᱹᱧᱟ᱾ ᱢᱮᱱᱠᱷᱟᱱ ᱛᱤᱱᱟᱹᱜ ᱞᱮᱴ ᱮᱱᱟ? ᱦᱳᱭ ᱛᱚ᱾ ᱮ ᱥᱩᱢᱤ, ᱱᱤᱛ ᱱᱟ ᱟᱫᱚᱢ ᱦᱤᱡᱩᱜ ᱠᱟᱱᱟ᱾ ᱤᱧ ᱫᱚ ᱦᱮᱱᱟ ᱨᱮ ᱦᱮᱡ ᱠᱟᱛᱮᱧ ᱛᱟᱺᱜᱤ ᱟᱠᱟᱫ ᱢᱮᱭᱟ ᱯᱟᱨᱟ᱾ ᱟᱫᱚ ᱦᱮᱡ ᱦᱮᱡ ᱛᱮᱜᱮᱧ ᱞᱮᱴ ᱮᱱ ᱫᱚ᱾ ᱦᱮᱡ ᱦᱮᱡ ᱛᱮᱢ ᱞᱮᱴ ᱮᱱᱟ ᱵᱟ? ᱟᱪᱪᱷᱟ, ᱦᱳ, ᱚᱱᱟ ᱠᱟᱛᱷᱟ ᱠᱚᱫᱚ ᱪᱷᱟᱲᱚ᱾ ᱮ ᱥᱩᱢᱤ, ᱢᱟᱥᱮ ᱞᱟᱹᱭᱟᱹᱧ ᱢᱮ, ᱢᱟᱱᱮ ᱵᱤᱪᱟᱹᱨ ᱨᱮ ᱪᱮᱫ ᱪᱤᱠᱟᱹ ᱠᱮᱜᱼᱟ ᱯᱮ? ᱵᱤᱪᱟᱹᱨ ᱨᱮ ᱵᱟᱞᱮ ᱫᱟᱲᱮ ᱞᱮᱱᱟ᱾ ᱵᱟᱯᱮ ᱫᱟᱲᱮ ᱞᱮᱱᱟ? ᱮ ᱥᱩᱢᱤ, ᱪᱮᱫᱟᱜ ᱵᱟᱯᱮ ᱫᱟᱲᱮ ᱞᱮᱱᱟ ᱞᱟᱹᱭ ᱢᱮᱥᱮ? ᱦᱮᱸ? ᱟᱢ ᱯᱟᱨᱟ ᱩᱱᱠᱤᱱ ᱵᱟᱨᱟ ᱢᱮᱫ ᱛᱮᱢ ᱧᱮᱞ ᱟᱠᱟᱫ ᱠᱤᱱ ᱛᱟᱦᱮᱸᱫ ᱟᱨᱮᱢ ᱞᱟᱹᱭᱟ ᱡᱮ ᱵᱟᱯᱮ ᱫᱟᱲᱮ ᱞᱮᱱᱟ᱾ ᱵᱟᱞᱮ ᱫᱟᱲᱮ ᱞᱮᱱᱟ ᱯᱟᱨᱮᱧ ᱞᱟᱹᱭᱟᱫ ᱢᱮᱭᱟ, ᱪᱮᱫ ᱞᱮ ᱦᱟᱨᱟᱭᱮᱱ ᱜᱮᱭᱟᱞᱮ, ᱟᱠᱚ ᱜᱮᱠᱚ ᱫᱟᱲᱮᱭᱮᱱᱟ ᱟᱹᱭᱠᱟᱹᱣ᱾ ᱭᱟ ᱢᱟ, ᱟᱢ ᱫᱚ ᱪᱮᱫ ᱞᱮᱠᱟᱱ ᱠᱟᱛᱷᱟᱢ ᱞᱟᱹᱭᱮᱜᱼᱟ ᱞᱟᱹᱭ ᱢᱮᱥᱮ? ᱢᱟᱱᱮ ᱟᱢ ᱧᱮᱞ ᱟᱠᱟᱫ ᱠᱤᱱᱟ ᱢᱮᱫ ᱛᱮ ᱟᱨᱦᱚᱸᱢ ᱞᱟᱹᱭᱮᱜᱼᱟ ᱡᱮ ᱟᱠᱚ ᱠᱚ ᱫᱟᱲᱮᱭᱮᱱᱟ, ᱚᱱᱠᱟ ᱫᱚ ᱪᱤᱠᱟᱹᱢ ᱫᱟᱲᱮ ᱦᱚᱪᱚ ᱠᱮᱫ ᱠᱚᱣᱟ ᱞᱟᱹᱭ ᱢᱮᱥᱮ? ᱟᱢ ᱡᱳᱨ ᱵᱟᱢ ᱢᱮᱱ ᱩᱨᱤᱡ ᱞᱮᱜᱼᱟ? ᱡᱳᱨ ᱪᱤᱠᱟᱹᱛᱤᱧ ᱢᱮᱱ ᱩᱨᱤᱡᱟ? ᱪᱤᱠᱟᱹᱛᱮ ᱥᱟᱹᱠᱷᱤ ᱵᱟᱹᱧ ᱮᱢ ᱫᱟᱲᱮᱭᱟᱜ ᱠᱚᱣᱟ ᱡᱮ ᱤᱧᱤᱧ ᱧᱮᱞ ᱟᱠᱟᱫ ᱠᱚᱣᱟ ᱢᱮᱱᱛᱮ? ᱭᱟ, ᱥᱟᱹᱠᱷᱤ ᱵᱟᱢ ᱮᱢ ᱫᱟᱲᱮᱭᱟᱜ ᱠᱚᱣᱟ? ᱭᱟ ᱯᱟᱨᱟ, ᱤᱧ ᱦᱚᱸᱧ ᱧᱮᱞ ᱠᱮᱫᱮᱭᱟ ᱡᱮ ᱚᱸᱰᱮ ᱵᱚᱞᱚᱭᱮᱱᱟᱭ, ᱟᱨ ᱟᱢ ᱦᱚᱸᱢ ᱧᱮᱞ ᱠᱮᱫᱮᱭᱟ ᱡᱮ ᱚᱸᱰᱮ ᱵᱚᱞᱚᱭᱮᱱᱟᱭ ᱟᱨ ᱢᱤᱫᱴᱤᱡ ᱩᱱᱤ ᱠᱚᱲᱟ ᱥᱟᱞᱟᱜ᱾ ᱟᱢ ᱞᱟᱹᱭᱮᱫ ᱟᱢ ᱥᱟᱹᱠᱷᱤ ᱵᱟᱢ ᱮᱢ ᱫᱟᱲᱮᱭᱟᱜ ᱠᱚᱣᱟ, ᱦᱮᱸ? ᱟᱫᱚ ᱤᱧ ᱫᱚ ᱢᱤᱫᱴᱟᱝ ᱠᱟᱛᱷᱟ ᱞᱟᱹᱭᱟᱹᱧ ᱢᱮ ᱢᱟᱥᱮ, ᱪᱮᱫ ᱤᱧ ᱞᱟᱹᱭᱟ ᱠᱚᱣᱟ? ᱤᱧ ᱫᱚ ᱮᱠᱞᱟᱧ ᱪᱟᱞᱟᱣ ᱞᱮᱱᱟ ᱚᱸᱰᱮ, ᱪᱤᱠᱟᱹᱛᱤᱧ ᱞᱟᱹᱭᱟ ᱠᱚᱣᱟ ᱡᱮ ᱤᱧ ᱫᱚ ᱟᱢ ᱥᱟᱞᱟᱜ ᱤᱧ ᱪᱟᱞᱟᱣ ᱟᱠᱟᱱ ᱛᱮ ᱚᱸᱰᱮ ᱫᱚᱧ ᱧᱮᱞ ᱟᱠᱟᱫ ᱠᱤᱱᱟ ᱢᱮᱱᱛᱮ? ᱳᱦᱳ, ᱠᱟᱛᱷᱟ ᱛᱚᱵᱮ ᱚᱸᱰᱮ ᱠᱟᱱᱟ ᱵᱟᱝ? ᱦᱳᱭ, ᱟᱨ ᱡᱩᱫᱤ ᱦᱚᱧ ᱞᱟᱹᱭᱟ ᱠᱚᱣᱟ ᱢᱮᱱᱠᱷᱟᱱ ᱡᱮ ᱤᱧ ᱫᱚ ᱟᱢ ᱥᱟᱞᱟᱜ ᱤᱧ ᱪᱟᱞᱟᱣ ᱟᱠᱟᱱ ᱛᱮᱧ ᱧᱮᱞ ᱟᱠᱟᱫ ᱠᱤᱱᱟ, ᱛᱟᱦᱚᱞᱮ ᱠᱷᱟᱱ ᱚᱱᱟ ᱦᱚᱸ ᱛᱟᱭᱚᱢ ᱢᱟᱲᱟᱝ ᱤᱧ ᱩᱭᱦᱟᱹᱨ ᱟᱹᱪᱩᱨ ᱠᱮᱜᱼᱟ, ᱛᱟᱭᱚᱢ ᱛᱮ ᱪᱮᱫ ᱪᱤᱠᱟᱹᱜᱼᱟ? ᱟᱢᱤᱧ ᱩᱠᱩ ᱠᱮᱫ ᱢᱮ ᱠᱷᱟᱹᱛᱤᱨ ᱛᱮ ᱟᱞᱮ ᱫᱚ ᱵᱟᱞᱮ ᱫᱟᱲᱮ ᱞᱮᱱᱟ᱾ ᱳᱦᱳ, ᱤᱧᱮᱢ ᱩᱠᱩ ᱠᱤᱫᱤᱧ ᱠᱷᱟᱹᱛᱤᱨ ᱟᱯᱮ ᱵᱟᱯᱮ ᱫᱟᱲᱮ ᱞᱮᱱᱟ ᱵᱟ? ᱟᱫᱚ ᱟᱢ ᱜᱮ ᱞᱟᱹᱭ ᱢᱮ ᱢᱟᱥᱮ, ᱤᱧ ᱪᱤᱠᱟᱹᱛᱤᱧ ᱞᱟᱹᱭ ᱢᱮᱭᱟ? ᱟᱢ ᱡᱩᱫᱤᱧ ᱞᱟᱹᱭ ᱢᱮᱭᱟ ᱢᱮᱱᱠᱷᱟᱱ ᱟᱢ ᱢᱟ ᱴᱩᱣᱟᱹᱨ ᱜᱤᱫᱽᱨᱟᱹ ᱠᱟᱱᱟᱢ, ᱟᱨᱦᱚᱸ ᱨᱮᱸᱜᱮᱡ ᱜᱮᱭᱟ ᱯᱮ, ᱡᱟᱦᱟᱱᱟᱜ ᱠᱚᱠᱚ ᱪᱤᱠᱟᱹ ᱮᱢᱟᱱ ᱢᱮ ᱠᱷᱟᱱ ᱫᱚ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ ᱥᱩᱢᱤ᱾ ᱟᱨ ᱵᱟᱲᱟᱭᱟᱢ ᱥᱮ, ᱟᱨ ᱤᱧ ᱫᱟᱫᱟ ᱫᱚ ᱤᱧ ᱜᱮ ᱟᱨᱚ ᱠᱷᱟᱨᱟᱯᱮ ᱢᱚᱱᱮ ᱠᱤᱫᱤᱧᱟ, ᱤᱧ ᱜᱮ ᱠᱷᱟᱨᱟᱯ ᱠᱚ ᱢᱚᱱᱮ ᱠᱤᱫᱤᱧᱟ, ᱤᱧ ᱜᱮᱧ ᱠᱷᱟᱨᱟᱯᱟ᱾ ᱵᱩᱡᱷᱟᱹᱣ ᱠᱮᱜᱼᱟᱢ? ᱟᱢ ᱜᱮᱢ ᱠᱷᱟᱨᱟᱯᱟ? ᱦᱳᱭ᱾ ᱟᱨ ᱫᱩᱱᱤᱭᱟᱹ ᱦᱟᱱᱟ ᱱᱚᱣᱟ ᱠᱚ ᱢᱮᱛᱟᱫᱤᱧᱟ ᱯᱟᱨᱟ, ᱞᱟᱹᱭ ᱠᱚ ᱟᱢ ᱜᱮ ᱪᱮᱫ ᱠᱷᱟᱹᱛᱤᱨᱮᱢ ᱪᱟᱞᱟᱣ ᱞᱮᱱᱟ, ᱟᱢ ᱫᱚᱢ ᱰᱟᱹᱱ ᱜᱮᱭᱟᱢ, ᱪᱤᱠᱟᱹᱱ ᱜᱮᱭᱟᱢ, ᱚᱱᱠᱟ ᱠᱚ ᱢᱮᱛᱟᱫᱤᱧᱟ᱾ ᱟᱨ ᱤᱧ ᱦᱤᱞᱤ ᱫᱚ ᱟᱹᱰᱤ ᱵᱮᱥ, ᱤᱧ ᱯᱟᱨᱟ ᱤᱧ ᱜᱤᱧ ᱞᱟᱹᱭ ᱠᱮᱫ ᱛᱮ ᱤᱧ ᱠᱚ ᱠᱷᱟᱨᱟᱯ ᱠᱚ ᱢᱚᱱᱮ ᱠᱤᱫᱤᱧᱟ, ᱤᱧ ᱥᱟᱹᱠᱷᱤ ᱵᱟᱹᱧ ᱯᱩᱨᱟᱹᱣ ᱫᱟᱲᱮᱭᱟᱜᱼᱟ᱾ ᱮ ᱥᱩᱢᱤ, ᱟᱢ ᱥᱟᱹᱠᱷᱤ ᱵᱟᱢ ᱯᱩᱨᱟᱹᱣ ᱛᱮ ᱟᱢ ᱠᱷᱟᱨᱟᱯ ᱠᱚ ᱢᱚᱱᱮ ᱠᱮᱫ ᱢᱮᱭᱟ ᱵᱟ? ᱟᱫᱚ ᱤᱧ ᱦᱤᱞᱤ ᱢᱟ, ᱤᱧ ᱦᱤᱞᱤ ᱜᱮ ᱟᱹᱰᱤ ᱵᱮᱥ ᱠᱚ ᱵᱩᱡᱷᱟᱹᱣ ᱠᱮᱫᱮᱭᱟ, ᱫᱩᱱᱤᱭᱟᱹ ᱤᱧ ᱜᱮᱠᱚ ᱨᱚᱲ ᱠᱤᱫᱤᱧᱟ, ᱪᱮᱫ ᱤᱧ ᱞᱟᱹᱭᱟ ᱢᱟᱥᱮ? ᱮ ᱥᱩᱢᱤ, ᱤᱧ ᱦᱚᱧ ᱴᱷᱤᱠᱟᱹ ᱫᱟᱲᱮᱭᱟᱜ ᱠᱟᱱ ᱜᱮᱭᱟ᱾ ᱢᱟᱥᱮ, ᱤᱧ ᱠᱷᱟᱹᱛᱤᱨ ᱟᱢ ᱚᱸᱰᱮ ᱡᱚᱛᱚ ᱦᱚᱲ ᱥᱟᱢᱱᱟ ᱨᱮ ᱟᱢ ᱠᱷᱟᱨᱟᱯ ᱠᱚ ᱢᱚᱱᱮ ᱠᱮᱫ ᱢᱮᱭᱟ, ᱤᱧ ᱱᱤᱛᱚᱜ ᱟᱹᱰᱤ ᱫᱩᱠ ᱜᱤᱧ ᱵᱩᱡᱷᱟᱹᱣᱮᱫᱼᱟ᱾ ᱴᱷᱤᱠ ᱜᱮᱭᱟ ᱥᱩᱢᱤ, ᱟᱢ ᱟᱞᱚᱢ ᱪᱤᱱᱛᱟᱹᱭᱟ, ᱤᱧ ᱱᱤᱛᱚᱜ ᱟᱢ ᱫᱟ ᱴᱷᱮᱱ ᱪᱟᱞᱟᱣ ᱠᱟᱛᱮ ᱡᱚᱛᱚ ᱥᱟᱹᱨᱤ ᱠᱟᱛᱷᱟᱧ ᱞᱟᱹᱭ ᱜᱚᱫ ᱠᱟᱜᱼᱟ᱾ ᱵᱟᱝᱟ, ᱵᱟᱝᱟ, ᱟᱢ ᱟᱞᱚᱢ ᱪᱟᱞᱟᱜᱼᱟ ᱤᱧ ᱫᱟᱫᱟ ᱴᱷᱮᱱ ᱫᱚ᱾ ᱪᱮᱫᱟᱜ ᱵᱟᱹᱧ ᱞᱟᱹᱭᱟ? ᱧᱮᱞ ᱢᱮ ᱥᱩᱢᱤ, ᱟᱢ ᱫᱚ ᱢᱤᱫᱴᱤᱡ ᱰᱟᱺᱜᱩᱣᱟᱹ ᱠᱩᱲᱤ ᱠᱟᱱᱟᱢ, ᱟᱨ ᱤᱧ ᱴᱷᱮᱱ ᱵᱟᱢ ᱡᱟᱶᱟᱭᱚᱜ ᱨᱮᱦᱚᱸ, ᱛᱟᱭᱚᱢ ᱵᱤᱫᱟᱹᱞ ᱱᱟᱦᱟᱜ ᱮᱴᱟᱜ ᱨᱮᱠᱚ ᱡᱟᱶᱟᱭ ᱢᱮ ᱜᱮᱭᱟ᱾ ᱟᱨ ᱡᱟᱶᱟᱭ ᱠᱟᱛᱮ ᱴᱷᱤᱠ ᱱᱟ ᱱᱚᱣᱟ ᱟᱢᱮᱢ ᱵᱟᱹᱲᱤᱡ ᱜᱮᱭᱟ ᱢᱮᱱᱛᱮ ᱱᱚᱣᱟ ᱠᱟᱛᱷᱟ ᱫᱚᱠᱚ ᱢᱮᱛᱟᱢ ᱜᱮᱭᱟ᱾ ᱚᱱᱟᱛᱮ ᱪᱮᱫ ᱤᱧ ᱞᱟᱹᱭᱟ ᱥᱩᱢᱤ ᱢᱟᱥᱮ, ᱟᱞᱟᱝᱟᱜ ᱫᱩᱞᱟᱹᱲ ᱥᱟᱹᱜᱟᱹᱭ ᱫᱚ ᱟᱢ ᱫᱟᱫᱟ ᱴᱷᱮᱱ ᱞᱟᱝ ᱥᱚᱫᱚᱨ ᱜᱮᱭᱟ, ᱟᱨ ᱩᱱᱤ ᱟᱢ ᱦᱤᱞᱤ ᱵᱟᱹᱲᱤᱡ ᱢᱮᱱᱛᱮ ᱚᱱᱟ ᱠᱟᱛᱷᱟ ᱟᱢ ᱫᱟᱫᱟ ᱫᱚᱞᱟᱝ ᱵᱟᱲᱟᱭ ᱦᱚᱪᱚᱭᱮ ᱜᱮᱭᱟ᱾ ᱵᱚᱨᱚᱝ ᱟᱢ ᱫᱟᱫᱟ ᱤᱧ ᱟᱞᱚᱭ ᱠᱩᱥᱤ ᱦᱚᱪᱚᱱᱚᱜ, ᱮᱱᱛᱮ ᱨᱮᱦᱚᱸ ᱚᱠᱟ ᱥᱟᱹᱨᱤ ᱠᱟᱛᱷᱟ ᱚᱱᱟ ᱫᱚᱞᱟᱝ ᱵᱟᱲᱟᱭ ᱦᱚᱪᱚᱭᱮ ᱜᱮᱭᱟ᱾ ᱟᱨ ᱟᱢ ᱦᱤᱞᱤ ᱩᱱᱤ ᱠᱷᱟᱨᱟᱯᱟᱭ ᱢᱮᱱᱛᱮ ᱚᱱᱟ ᱞᱟᱝ ᱩᱱᱤ ᱞᱟᱝ ᱵᱟᱲᱟᱭ ᱦᱚᱪᱚᱭᱮ ᱜᱮᱭᱟ ᱟᱢ ᱫᱟᱫᱟ, ᱵᱩᱡᱷᱟᱹᱣ ᱠᱮᱭᱟᱢ? ᱪᱚᱞᱚ ᱞᱟᱝ ᱪᱟᱞᱟᱣ ᱞᱮᱱ ᱜᱮ᱾ ᱪᱟᱞᱟᱜ ᱟᱞᱟᱝ ᱟᱫᱚ᱾ ᱦᱳᱭ, ᱪᱚᱞᱚ, ᱟᱨ ᱵᱟᱠᱷᱟᱱ ᱵᱟᱭ ᱜᱟᱱᱚᱜᱼᱟ᱾ ᱮ, ᱜᱩᱥᱟᱹ ᱜᱚᱲᱚᱢ᱾ ᱦᱳᱭ, ᱜᱚᱲᱚᱢ᱾ ᱱᱚᱰᱮᱢ ᱪᱷᱩᱴᱟᱹᱣ ᱠᱟᱱ ᱛᱟᱞᱟᱝᱟ ᱵᱟ, ᱱᱟᱦᱮᱞᱮᱢ ᱡᱩᱛ ᱧᱚᱜᱮᱫ ᱭᱟ, ᱛᱟᱢᱟ᱾ ᱱᱚᱣᱟ ᱱᱟᱣᱟᱱᱟᱜ ᱤᱧ ᱞᱟᱜᱟᱣ ᱠᱮᱜᱼᱟ ᱥᱮ, ᱟᱫᱚ ᱠᱟᱹᱡ ᱤᱧ ᱦᱟᱹᱲ ᱯᱷᱟᱨᱪᱟᱭᱮᱜᱼᱟ᱾ ᱚᱱᱟ ᱜᱚᱜ ᱥᱚᱢᱚᱭ ᱠᱚ ᱛᱟᱨᱮᱱ ᱠᱚᱨᱮ ᱟᱞᱚ ᱞᱟᱴᱷᱟᱜ ᱢᱟ, ᱚᱱᱟ ᱠᱷᱟᱹᱛᱤᱨ ᱤᱧ ᱜᱩᱨᱤᱡ ᱯᱷᱟᱨᱪᱟᱭᱮᱫ ᱛᱟᱦᱮᱸᱫ᱾ ᱚ ᱦᱚᱸ᱾ ᱪᱮᱫ ᱠᱷᱚᱵᱚᱨ ᱟᱪᱪᱷᱟ, ᱢᱟᱥᱮ? ᱜᱚᱲᱚᱢ, ᱪᱮᱫ ᱢᱟᱥᱮ? ᱪᱮᱫ? ᱟᱢ ᱜᱚᱲᱚᱢ ᱵᱩᱰᱷᱤ ᱫᱚ ᱪᱮᱫᱟᱜ ᱵᱟᱢ ᱢᱟᱱᱟ ᱵᱟᱲᱟᱭ ᱠᱟᱱᱟ ᱞᱟᱹᱭ ᱢᱮᱥᱮ? ᱟᱢ ᱪᱮᱫᱟᱜ ᱩᱱᱤ ᱟᱡ ᱰᱟᱹᱝᱨᱤ ᱞᱮᱠᱟᱢ ᱟᱲᱟᱜ ᱮ ᱠᱟᱱᱟ? ᱪᱮᱫ ᱭᱟ ᱜᱚᱲᱚᱢ ᱵᱩᱰᱷᱤ ᱦᱟᱱᱟ ᱱᱟᱢ ᱫᱚᱥᱮ ᱠᱟᱱᱟ? ᱭᱟ, ᱦᱟᱱᱟ ᱱᱟ ᱫᱚᱥ ᱠᱟᱛᱷᱟ ᱫᱚ ᱵᱟᱝ, ᱥᱟᱹᱨᱤ ᱜᱤᱧ ᱞᱟᱹᱭᱟᱢ ᱠᱟᱱᱟ᱾ ᱮ ᱫᱟ, ᱥᱟᱹᱨᱤ ᱜᱮ ᱩᱱᱤ ᱫᱚᱭ ᱞᱟᱹᱭᱮᱜᱼᱟ᱾ ᱦᱳᱭ᱾ ᱚ ᱦᱚᱸ, ᱟᱢ ᱫᱚ ᱤᱧ ᱞᱚᱜᱟᱜ ᱵᱤᱪᱟᱹᱨ ᱠᱟᱛᱷᱟᱢ ᱟᱸᱡᱚᱢ ᱟᱠᱟᱫᱼᱟ ᱛᱚ, ᱚᱱᱟ ᱠᱷᱟᱹᱛᱤᱨ ᱛᱮ ᱱᱟᱦᱟᱜ ᱛᱮᱦᱮᱧ ᱟᱨᱚ ᱤᱧ ᱩᱥᱠᱟᱹᱢ ᱦᱮᱡ ᱟᱠᱟᱱᱟ ᱛᱚ᱾ ᱮ ᱜᱚᱲᱚᱢ, ᱠᱟᱹᱴᱤᱡ ᱠᱟᱛᱷᱟ ᱠᱟᱹᱴᱤᱡ ᱵᱩᱡᱷᱟᱹᱣ ᱧᱚᱜ ᱢᱮᱥᱮ᱾ ᱤᱱ ᱦᱤᱞᱳᱜ ᱫᱚ ᱱᱩᱭ ᱫᱚ ᱥᱟᱹᱨᱤ ᱠᱟᱛᱷᱟ ᱜᱮ ᱞᱟᱹᱭᱟᱢ ᱠᱟᱱ ᱛᱟᱦᱮᱱᱟ ᱟᱨ ᱧᱮᱞ ᱟᱠᱟᱫᱮ ᱛᱟᱦᱮᱱᱟ᱾ ᱚ ᱦᱚᱸ᱾ ᱥᱩᱢᱤ, ᱛᱟᱦᱞᱮ ᱟᱹᱵᱤᱱ ᱫᱚ, ᱢᱟᱱᱮ, ᱟᱹᱵᱤᱱ ᱦᱚᱸ ᱚᱱᱛᱮ ᱵᱤᱱ ᱪᱟᱞᱟᱣ ᱞᱮᱱ ᱠᱷᱟᱹᱛᱤᱨ ᱵᱟᱹᱦᱩ ᱫᱚᱵᱤᱱ ᱧᱮᱞ ᱟᱠᱟᱫᱮᱭᱟ ᱵᱟᱝ? ᱮ ᱜᱚᱲᱚᱢ, ᱪᱮᱫ ᱢᱟᱱᱮ, ᱥᱟᱹᱨᱤ ᱠᱟᱛᱷᱟ ᱫᱚ ᱱᱚᱣᱟ ᱠᱟᱱᱟ ᱡᱮ ᱥᱩᱢᱤ ᱟᱨ ᱤᱧ ᱫᱚ ᱫᱩᱞᱟᱹᱲᱤᱜᱼᱟ ᱞᱤᱧ᱾ ᱦᱳᱭ᱾ ᱟᱨ ᱦᱟᱹᱱᱤ ᱦᱤᱞᱳᱜ ᱞᱤᱧ ᱧᱟᱯᱟᱢᱚᱜ ᱠᱟᱱ ᱛᱟᱦᱮᱸ ᱞᱤᱧ, ᱤᱱᱟᱹ ᱧᱟᱯᱟᱢ ᱛᱟᱠ ᱨᱮ ᱩᱱᱤ ᱜᱚᱲᱚᱢ ᱵᱩᱰᱷᱤ ᱟᱨ ᱩᱱᱤ ᱠᱷᱚᱰᱤ ᱟᱹᱠᱤᱱ ᱠᱤᱱ ᱦᱟᱱᱟ ᱞᱟᱴᱟ ᱥᱮᱱ ᱠᱤᱱ ᱵᱚᱞᱚᱭᱮᱱᱟ ᱯᱟᱨᱟ᱾ ᱦᱳᱭ ᱫᱟ᱾ ᱮ ᱥᱩᱢᱤ, ᱟᱫᱚ ᱱᱚᱣᱟ ᱠᱟᱛᱷᱟ ᱫᱚ ᱵᱟᱢ ᱞᱟᱹᱭ ᱫᱟᱲᱮᱭᱟᱜ ᱛᱟᱦᱮᱸᱫ ᱤᱱ ᱦᱤᱞᱳᱜ ᱩᱱᱟᱹᱜ ᱦᱚᱲ ᱥᱟᱢᱟᱝ ᱨᱮᱫᱚ ᱵᱟ? ᱮ ᱫᱟ, ᱪᱤᱠᱟᱹᱛᱤᱧ ᱞᱟᱹᱭᱟ ᱟᱫᱚ, ᱱᱩᱭ ᱫᱚ ᱟᱫᱚ ᱪᱤᱠᱟᱹᱛᱤᱧ ᱞᱟᱹᱭᱟ, ᱚᱱᱟ ᱠᱷᱟᱹᱛᱤᱨ ᱛᱮ ᱛᱮᱦᱮᱧ ᱟᱢ ᱞᱤᱧ ᱞᱟᱹᱭᱟᱢ ᱠᱟᱱᱟ᱾ ᱦᱳᱭ᱾ ᱟᱢ ᱢᱟ ᱠᱟᱛᱷᱟ ᱜᱮ ᱵᱟᱢ ᱵᱩᱡᱷᱟᱹᱣᱮᱜᱼᱟ᱾ ᱦᱳᱭ᱾ ᱢᱟᱥᱮ ᱱᱩᱭ ᱥᱩᱢᱤ ᱜᱚᱲᱚᱢ ᱜᱮ ᱦᱟᱱᱟ ᱫᱩᱱᱤᱭᱟᱹ ᱦᱟᱱᱟ ᱱᱟᱣᱟ ᱟᱫᱚ ᱵᱟᱝᱟ, ᱤᱱ ᱦᱤᱞᱳᱜ ᱨᱮᱜᱮ ᱡᱩᱫᱤ ᱡᱚᱛᱚᱢ ᱞᱟᱹᱭ ᱠᱮᱭᱟ, ᱩᱱᱟᱹᱜ ᱦᱚᱲ ᱥᱟᱢᱟᱝ ᱨᱮᱜᱮ ᱤᱧ ᱱᱚᱣᱟ ᱠᱟᱛᱷᱟ ᱵᱟᱹᱧ ᱞᱟᱹᱭ ᱠᱮᱭᱟ ᱥᱮ? ᱮ ᱫᱟ, ᱟᱢ ᱡᱩᱫᱤ ᱞᱟᱹᱭ ᱵᱟᱢ ᱢᱮᱱᱠᱷᱟᱱ ᱱᱩᱭ ᱫᱚ ᱪᱤᱠᱟᱹᱛᱤᱧ ᱞᱟᱹᱭᱟ, ᱞᱟᱹᱭ ᱢᱮ ᱢᱟᱥᱮ? ᱦᱳᱭ᱾ ᱮ ᱫᱟ, ᱟᱨ ᱢᱤᱫᱴᱮᱱ ᱠᱟᱛᱷᱟ, ᱤᱧ ᱫᱚ ᱩᱱᱤ ᱵᱟᱠᱷᱟᱱ ᱵᱟᱹᱧ ᱛᱟᱦᱮᱸ ᱫᱟᱲᱮᱭᱟᱜᱼᱟ ᱟᱨ ᱩᱱᱤ ᱴᱷᱮᱱ ᱜᱤᱧ ᱡᱟᱶᱟᱭᱚᱜᱼᱟ᱾ ᱚᱱᱟ ᱠᱷᱟᱹᱛᱤᱨ ᱟᱹᱞᱤᱧ ᱛᱮᱦᱮᱧ ᱥᱟᱹᱨᱤ ᱠᱟᱛᱷᱟ ᱞᱤᱧ ᱞᱟᱹᱭᱟᱢ ᱠᱟᱱᱟ, ᱟᱸᱡᱚᱢ ᱢᱮ᱾ ᱦᱳᱭ᱾ ᱤᱧᱟᱹᱜ ᱠᱟᱛᱷᱟ ᱢᱟ ᱵᱟᱢ ᱯᱟᱹᱛᱭᱟᱹᱜ ᱛᱮ ᱤᱱᱟᱹ ᱦᱤᱞᱳᱜ ᱢᱟ ᱤᱧ ᱜᱮ ᱠᱷᱟᱨᱟᱯᱮᱢ ᱵᱷᱟᱹᱵᱤ ᱠᱤᱫᱤᱧᱟ᱾ ᱦᱳᱭ᱾ ᱟᱨ ᱱᱚᱝᱠᱟ ᱡᱩᱫᱤ ᱜᱚᱲᱚᱢ ᱵᱩᱰᱷᱤ ᱱᱚᱝᱠᱟ ᱦᱟᱱᱛᱮ ᱱᱟᱛᱮ ᱫᱟᱬᱟ ᱵᱟᱲᱟᱭᱟ ᱢᱮᱱᱠᱷᱟᱱ, ᱢᱟᱥᱮ ᱟᱢ ᱛᱟᱭᱚᱢ ᱵᱤᱫᱟᱹᱞ ᱪᱮᱫ ᱠᱚᱠᱚ ᱢᱮᱛᱟᱢᱟ? ᱦᱳᱭ᱾ ᱦᱮᱸ? ᱴᱷᱤᱠ ᱜᱮᱭᱟ, ᱡᱩᱫᱤ ᱟᱹᱵᱤᱱ ᱵᱤᱱ ᱞᱟᱹᱭᱟ, ᱤᱧ ᱦᱟᱸᱜ ᱛᱟᱺᱜᱤ ᱛᱟᱲᱟᱜ ᱨᱤᱧ ᱛᱟᱦᱮᱸ ᱠᱟᱱᱟ, ᱧᱮᱞᱮ ᱠᱟᱹᱱᱟᱹᱧ ᱦᱟᱸᱜ ᱡᱮ ᱚᱠᱟ ᱦᱤᱞᱳᱜ ᱚᱠᱟ ᱥᱮᱫ ᱪᱟᱞᱟᱜ ᱠᱟᱱᱟ᱾ ᱭᱟ, ᱱᱩᱭ ᱢᱟᱹᱭᱡᱩ ᱫᱚ ᱚᱠᱟᱛᱮ ᱪᱟᱞᱟᱣ ᱮᱱᱟᱭ? ᱦᱟᱯᱮ, ᱪᱟᱞᱟᱣ ᱠᱟᱱᱟᱢ ᱛᱚ, ᱛᱮᱦᱮᱧ ᱫᱚᱞᱟᱝ ᱮᱢᱟᱢ ᱠᱟᱱᱟ ᱱᱟᱦᱟᱜ᱾ ᱚᱠᱟᱭᱮᱱ ᱛᱤᱧᱟ ᱟᱜᱼᱥᱟᱨ? ᱭᱟ ᱢᱟ, ᱭᱟ ᱱᱩᱭ ᱦᱤᱞᱤ ᱫᱚ ᱛᱤᱱ ᱜᱷᱟᱹᱲᱤᱡ ᱮᱱᱟ? ᱭᱟ ᱦᱮᱡ ᱦᱚᱸ ᱵᱟᱭ ᱦᱤᱡᱩᱜ ᱠᱟᱱ ᱫᱚ᱾ ᱞᱟᱹᱭ ᱠᱟᱣᱫᱤᱧ ᱞᱚᱜᱚᱱ ᱧᱚᱜ ᱦᱤᱡᱩᱜ ᱢᱮ᱾ ᱥᱟᱞᱟ ᱤᱧ ᱫᱚ ᱦᱮᱱᱟᱝ ᱨᱤᱧ ᱦᱮᱡ ᱟᱠᱟᱱᱟ, ᱟᱡ ᱫᱚ ᱱᱤᱛ ᱦᱚᱸ ᱵᱟᱭ ᱦᱤᱡᱩᱜ ᱠᱟᱱᱟ᱾ ᱚᱠᱟᱭᱮᱱᱟ? ᱱᱩᱭ ᱥᱟᱞᱟ᱾ ᱮ ᱦᱤᱞᱤ᱾ ᱦᱚᱸ᱾ ᱭᱟᱢ ᱞᱮᱴ ᱮᱱ ᱫᱚ᱾ ᱮ ᱠᱷᱚᱲᱤ, ᱞᱟᱹᱭᱟᱢ ᱠᱟᱱ ᱛᱟᱦᱮᱸᱧ ᱵᱟᱞᱟᱝ ᱧᱟᱯᱟᱢᱟ, ᱵᱟᱞᱟᱝ ᱧᱟᱯᱟᱢᱟ, ᱟᱢ ᱢᱟ ᱠᱷᱟᱹᱞᱤ ᱵᱟᱞᱟᱝ ᱧᱟᱯᱟᱢ, ᱵᱟᱞᱟᱝ ᱵᱩᱡᱷᱟᱹᱣ ᱜᱮ ᱵᱟᱢ ᱵᱩᱡᱷᱟᱹᱣᱟ᱾ ᱮ ᱦᱤᱞᱤ, ᱭᱟ, ᱪᱮᱫᱟᱜ ᱵᱟᱞᱟᱝ ᱧᱟᱯᱟᱢᱟ ᱢᱟᱥᱮ ᱞᱟᱹᱭ ᱢᱮ? ᱟᱢ ᱡᱮ ᱚᱱᱟ ᱯᱩᱨᱛᱩᱢ ᱥᱮ ᱟᱢᱟᱜ ᱥᱟᱭᱠᱮᱞ ᱨᱮᱢ ᱰᱟᱭᱵᱚᱨ ᱦᱚᱪᱚ ᱟᱹᱫᱤᱧᱟ, ᱤᱱᱟᱹ ᱯᱚᱨᱮ ᱠᱷᱚᱱ ᱢᱟ ᱭᱟ ᱤᱧ ᱢᱟ ᱟᱨᱦᱚᱸ ᱫᱤᱱ ᱜᱮ ᱥᱩᱨ ᱥᱩᱨ ᱰᱟᱭᱵᱚᱨᱚᱜ ᱥᱟᱱᱟᱧ ᱠᱟᱱ ᱫᱚ, ᱟᱨ ᱟᱢᱮᱢ ᱢᱟᱱᱟᱧ ᱠᱟᱱᱟ᱾ ᱤᱧ ᱫᱚ ᱵᱟᱹᱧ ᱛᱟᱦᱮᱸ ᱫᱟᱲᱮᱭᱟᱜᱼᱟ ᱵᱟᱹᱧ ᱰᱟᱭᱵᱚᱨ ᱞᱮᱱᱠᱷᱟᱱ ᱦᱤᱞᱤ, ᱡᱟᱦᱟᱱᱟᱜ ᱜᱮᱢ ᱞᱟᱹᱭ ᱠᱮᱫ᱾ ᱮ ᱦᱤᱞᱤ, ᱦᱚᱸ᱾ ᱦᱮᱡ ᱢᱟᱢ ᱦᱮᱡ ᱦᱩᱭᱮᱱ ᱜᱮᱭᱟ, ᱦᱚᱸ᱾ ᱟᱫᱚ ᱪᱚᱞᱟᱝ ᱪᱟᱞᱟᱣ ᱞᱮᱱ ᱜᱮ᱾ ᱪᱟᱞᱟᱜ ᱟᱞᱟᱝ ᱵᱟᱝ? ᱦᱳᱭ᱾ ᱭᱟ, ᱟᱹᱰᱤ ᱵᱚᱛᱚᱨ ᱵᱚᱛᱚᱨ ᱛᱤᱧ ᱦᱮᱡ ᱟᱠᱟᱱᱟ, ᱵᱟᱰᱟᱭᱟᱢ ᱥᱮ? ᱦᱮᱸ? ᱟᱹᱰᱤ ᱵᱚᱛᱚᱨ ᱵᱚᱛᱚᱨ ᱛᱤᱧ ᱦᱮᱡ ᱟᱠᱟᱱᱟ᱾ ᱵᱚᱛᱚᱨ ᱵᱚᱛᱚᱨ ᱛᱮᱢ ᱦᱮᱡ ᱟᱠᱟᱱᱟ? ᱟᱫᱚ ᱟᱢ ᱫᱟᱫᱟ ᱠᱚ ᱡᱩᱫᱤ ᱵᱮᱨᱮᱫ ᱠᱟᱹᱭᱩᱜᱼᱟᱭ ᱢᱮᱱᱠᱷᱟᱱ? ᱚᱦᱚ, ᱤᱧ ᱫᱟᱫᱟ ᱠᱚ ᱡᱩᱫᱤ ᱵᱮᱨᱮᱫ ᱟᱭ ᱟᱨ ᱡᱩᱫᱤ ᱧᱮᱞ ᱢᱮᱭᱟ ᱚᱲᱟᱜ ᱨᱮ ᱵᱟᱹᱱᱩᱜ ᱢᱮᱭᱟ, ᱛᱚᱵᱮ ᱠᱟᱛᱷᱟ ᱢᱮᱱᱟᱜ ᱜᱚᱸᱰᱚᱜᱳᱲᱚᱜᱼᱟ ᱵᱟᱥᱮ? ᱟᱫᱚ? ᱚᱱᱟᱛᱮ ᱵᱚᱛᱚᱨᱚᱜ ᱠᱟᱱᱟ ᱵᱟ? ᱦᱳᱭ᱾ ᱮ ᱦᱤᱞᱤ, ᱭᱟ, ᱤᱧ ᱫᱟᱫᱟ ᱵᱟᱲᱟᱭ ᱵᱟᱲᱟᱭ ᱛᱮᱫᱚ ᱱᱟ, ᱤᱱᱟᱹ ᱛᱮᱫᱚ ᱟᱢ ᱫᱚ ᱚᱲᱟᱜ ᱮᱢ ᱨᱩᱣᱟᱹᱲ᱾ ᱟᱹᱵᱤᱱ ᱫᱚ ᱠᱩᱫᱟᱹ ᱛᱮᱫᱚ ᱵᱟᱹᱧ ᱛᱤᱭᱳᱜ ᱫᱟᱲᱮᱭᱟᱵᱤᱱᱟ᱾ ᱟᱹᱵᱤᱱ ᱫᱚ ᱛᱮᱨᱟᱝ ᱟᱨ ᱛᱮᱨᱟᱝ᱾ ᱟᱹᱵᱤᱱ ᱛᱮᱦᱮᱧ ᱜᱚᱡ ᱵᱤᱱᱟ ᱢᱟᱱᱮᱧ ᱜᱚᱡ ᱵᱤᱱᱟ᱾ ᱮ ᱠᱷᱚᱲᱤ, ᱮ ᱠᱷᱚᱲᱤ, ᱪᱤᱠᱟᱹᱭᱮᱱᱟᱢ ᱠᱷᱚᱲᱤ? ᱠᱷᱚᱲᱤ, ᱵᱮᱨᱮᱫᱚᱜ ᱢᱮ ᱠᱷᱚᱲᱤ, ᱪᱤᱠᱟᱹᱭᱮᱱᱟ? ᱦᱮᱸ? ᱪᱤᱠᱟᱹᱭᱮᱱᱟᱢ ᱠᱷᱚᱲᱤ, ᱪᱤᱠᱟᱹᱭᱮᱱᱟᱢ? ᱵᱮᱨᱮᱫᱚᱜ ᱢᱮ, ᱵᱮᱨᱮᱫᱚᱜ ᱢᱮ ᱠᱷᱚᱲᱤ᱾ ᱮ ᱠᱷᱚᱲᱤ, ᱵᱮᱨᱮᱫᱚᱜ ᱢᱮ᱾ ᱮ ᱠᱷᱚᱲᱤ, ᱵᱮᱨᱮᱫᱚᱜ ᱢᱮ ᱠᱷᱚᱲᱤ᱾ ᱮ ᱠᱷᱚᱲᱤ, ᱵᱮᱨᱮᱫᱚᱜ ᱢᱮ, ᱵᱮᱨᱮᱫᱚᱜ ᱢᱮ᱾ ᱟᱹᱵᱤᱱ ᱫᱚ ᱱᱚᱝᱠᱟ ᱜᱮ ᱜᱚᱡ ᱫᱚᱨᱠᱟᱨ᱾ ᱟᱹᱵᱤᱱ ᱤᱧ ᱜᱚᱡ ᱟᱠᱟᱫ ᱵᱤᱱᱟ, ᱵᱮᱥ ᱟᱠᱟᱫ ᱵᱤᱱᱟᱹᱧ᱾ ᱤᱧᱟᱹᱜ ᱫᱚ ᱢᱤᱫ ᱴᱷᱚᱯ ᱦᱚᱸ ᱢᱮᱫ ᱫᱟᱜ ᱫᱚ ᱵᱟᱝ ᱡᱚᱨᱚᱜᱼᱟ᱾ ᱟᱢ ᱥᱟᱹᱲᱤ ᱢᱟᱹᱭᱡᱩ ᱫᱚ ᱛᱮᱦᱮᱧ ᱤᱧ ᱜᱚᱡ ᱟᱠᱟᱫ ᱢᱮᱭᱟ, ᱛᱮᱦᱮᱧ ᱮᱱᱟᱝ ᱥᱟᱹᱱᱛᱤᱧ ᱵᱩᱡᱷᱟᱹᱣᱮᱜᱼᱟ᱾ ᱟᱨ ᱟᱢ ᱠᱷᱚᱲᱤ ᱦᱚᱸ ᱛᱮᱦᱮᱧ ᱤᱧᱟᱹᱜ ᱦᱟᱵᱚᱲ ᱨᱮᱢ ᱯᱟᱲᱟᱣ ᱟᱠᱟᱱᱟ ᱟᱨ ᱛᱮᱦᱮᱧ ᱫᱚ ᱯᱩᱨᱟᱹᱢ ᱞᱚᱦᱚᱢ ᱩᱛᱟᱹᱨ ᱟᱠᱟᱱᱟ᱾ ᱭᱟ, ᱟᱹᱵᱤᱱ ᱢᱟ ᱵᱟᱧᱪᱟᱣ ᱞᱟᱹᱜᱤᱫ ᱟᱹᱰᱤ ᱜᱟᱱ ᱫᱟᱣ ᱵᱤᱱ ᱧᱟᱢ ᱞᱮᱜᱼᱟ᱾ ᱩᱠᱩᱨ, ᱚᱱᱟ ᱢᱤᱫ ᱫᱷᱟᱣ ᱜᱮᱵᱤᱱ ᱪᱤᱱᱛᱟᱹ ᱞᱮᱜᱼᱟ ᱡᱮ ᱱᱤᱛᱚᱜ ᱫᱚᱠᱚ ᱵᱟᱲᱟᱭ ᱤᱫᱤ ᱠᱮᱫ ᱞᱤᱧᱟ, ᱱᱤᱛᱚᱜ ᱫᱚᱞᱤᱧ ᱵᱟᱹᱜᱤᱭᱟ? ᱢᱮᱱᱠᱷᱟᱱ ᱟᱹᱵᱤᱱ ᱢᱟ ᱛᱟᱹᱦᱩ ᱤᱫᱤ ᱠᱮᱜᱼᱟ ᱵᱤᱱ᱾ ᱟᱨ ᱱᱤᱛᱚᱜ ᱪᱮᱫ ᱦᱩᱭᱱᱟ? ᱢᱩᱪᱟᱹᱫ ᱨᱮᱵᱤᱱ ᱜᱚᱡ ᱮᱱᱟ ᱥᱮ? ᱟᱨ ᱱᱚᱣᱟ ᱜᱚᱡ ᱫᱚ ᱟᱹᱵᱤᱱ ᱫᱚ ᱞᱟᱹᱠᱛᱤ ᱠᱟᱱ ᱛᱟᱦᱮᱸᱫ᱾ ᱪᱮᱫᱟᱜ ᱥᱮ ᱟᱹᱵᱤᱱ ᱡᱩᱫᱤ ᱱᱤᱛᱚᱜ ᱤᱧ ᱟᱲᱟᱜ ᱠᱮᱵᱤᱱᱟ, ᱫᱤᱥᱚᱢ ᱨᱮ ᱱᱚᱝᱠᱟ ᱦᱚᱲ ᱠᱚ ᱧᱮᱞ ᱠᱮᱭᱟ, ᱱᱚᱝᱠᱟ ᱟᱹᱵᱤᱱ ᱧᱮᱞᱛᱮ ᱟᱨᱦᱚᱸ ᱟᱹᱰᱤ ᱜᱟᱱ ᱦᱚᱲ ᱱᱚᱝᱠᱟ ᱵᱮᱵᱟᱹᱲᱤᱡ ᱠᱚ ᱠᱟᱹᱢᱤ ᱠᱮᱭᱟ᱾ ᱟᱹᱵᱤᱱ ᱤᱧ ᱜᱚᱡ ᱠᱟᱜ ᱵᱤᱱᱟ, ᱢᱟᱱᱮ ᱤᱧ ᱫᱚ ᱵᱮᱥ ᱤᱧ ᱠᱟᱹᱢᱤ ᱠᱟᱜ, ᱯᱩᱨᱟᱹ ᱤᱧ ᱛᱷᱟᱱᱟ ᱠᱚ ᱤᱫᱤ ᱦᱚᱪᱚᱱᱟ, ᱦᱟᱡᱚᱛ ᱠᱚ ᱤᱫᱤ ᱦᱚᱪᱚᱱᱟ, ᱚᱸᱰᱮ ᱠᱚ ᱯᱟᱹᱥᱤ ᱠᱚ ᱤᱫᱤ ᱦᱚᱪᱚᱱᱟ, ᱞᱟᱸᱫᱟ ᱞᱟᱸᱫᱟ ᱛᱮ ᱡᱤᱣᱤ ᱧᱟᱢᱟ᱾ ᱤᱧ ᱫᱩᱧ ᱵᱷᱟᱹᱵᱤ ᱛᱟᱦᱮᱱ ᱟᱞᱮ ᱥᱩᱢᱤ ᱵᱤᱴᱤ ᱜᱮ ᱠᱷᱟᱨᱟᱯᱟᱭ, ᱢᱮᱱᱠᱷᱟᱱ ᱫᱩᱥᱤ ᱫᱚᱢ ᱦᱩᱭᱩᱜ ᱠᱟᱱᱟ ᱟᱢ᱾